ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱦᱚᱛᱮᱡ ᱛᱮ ᱛᱮᱦᱮᱧ ᱤᱧ ᱜᱚᱴᱟ ᱫᱤᱥᱚᱢ ᱨᱮᱱ ᱦᱚᱲ ᱥᱟᱱᱟᱢ ᱜᱮ ᱜᱚ ᱵᱟᱵᱟ, ᱵᱚᱭᱦᱟ ᱢᱤᱥᱨᱟ ᱠᱚ, ᱜᱟᱛᱮ ᱜᱟᱯᱟᱛᱮ ᱠᱚ, ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱧᱮᱧᱮᱞᱤᱭᱟᱹ ᱠᱚ, ᱥᱟᱵᱥᱠᱨᱟᱭᱵᱟᱨ ᱠᱚ, ᱞᱟᱭᱤᱠᱤᱭᱟᱹ ᱠᱚ, ᱥᱟᱱᱟᱢ ᱜᱮ ᱫᱚᱥᱟᱨ ᱞᱮᱠᱟᱛᱮ, ᱫᱚᱦᱲᱟ ᱞᱮᱠᱟᱛᱮ ᱟᱵᱚᱣᱟᱜ ᱥᱚᱢᱟᱡᱽ ᱨᱮᱱᱟᱜ ᱢᱤᱫᱴᱮᱱ ᱟᱹᱰᱤ ᱱᱟᱯᱟᱭ ᱥᱟᱸᱫᱮᱥ ᱥᱟᱶᱛᱟ ᱥᱚᱢᱟᱡᱽ ᱞᱮᱠᱟᱛᱮ ᱤᱧ ᱞᱟᱹᱭ ᱠᱟᱛᱮ ᱤᱧ ᱟᱸᱡᱚᱢ ᱟᱵᱚ ᱠᱟᱱᱟ᱾ ᱟᱨ ᱩᱭᱦᱟᱹᱨᱚᱜ ᱠᱟᱹᱱᱟᱹᱧ ᱡᱮ ᱱᱚᱣᱟᱴᱟᱜ ᱥᱟᱸᱫᱮᱥ ᱫᱚ ᱯᱟᱞᱮᱱ ᱥᱟᱱᱟᱢ ᱦᱚᱲ ᱡᱩᱫᱤ ᱵᱚᱱ ᱟᱛᱟᱝ ᱫᱟᱨᱟᱢ ᱞᱮᱠᱷᱟᱡ, ᱟᱹᱰᱤ ᱜᱮ ᱤᱧᱟᱹᱜ ᱵᱤᱪᱟᱹᱨ ᱞᱮᱠᱟ ᱛᱮᱫᱚ ᱵᱮᱥᱚᱜᱼᱟ᱾ ᱟᱨ ᱱᱚᱣᱟ ᱥᱟᱸᱫᱮᱥ ᱫᱚ ᱱᱚᱣᱟ ᱠᱟᱱ ᱜᱮᱭᱟ ᱡᱮ ᱚᱱᱮ ᱵᱚᱱ ᱢᱮᱱ ᱞᱮᱠᱟ, ᱡᱟᱦᱟᱸ ᱱᱚᱣᱟ ᱵᱚᱱ ᱚᱞ ᱯᱟᱲᱦᱟᱜ ᱠᱟᱱ ᱵᱚᱱ, ᱱᱚᱣᱟ ᱥᱤᱠᱪᱷᱟ ᱡᱟᱦᱟᱸ ᱵᱚᱱ ᱦᱟᱛᱟᱣᱮᱫ ᱠᱟᱱ, ᱟᱫᱚ ᱦᱩᱭᱩᱜᱼᱟ, ᱟᱹᱰᱤ ᱜᱟᱱ ᱫᱚ ᱱᱚᱝᱠᱟᱱᱟᱜ ᱦᱚᱸ ᱢᱮᱱᱟᱜᱼᱟ ᱡᱟᱦᱟᱸ ᱫᱚ ᱵᱟᱵᱚᱱ ᱧᱮᱞ ᱟᱹᱜᱩ ᱟᱠᱟᱫ ᱛᱟᱦᱮᱱᱟ᱾ ᱟᱨ ᱡᱩᱫᱤ ᱵᱚᱱ ᱧᱮᱞ ᱟᱹᱜᱩ ᱟᱠᱟᱫ ᱛᱟᱦᱮᱱ ᱠᱷᱟᱡ ᱫᱚ ᱯᱟᱥᱮᱡ ᱮᱴᱟᱜ ᱦᱚᱲᱟᱜ ᱠᱟᱛᱷᱟ ᱞᱮᱠᱟ ᱛᱮᱵᱚᱱ ᱪᱟᱞᱟᱜ ᱠᱟᱱ ᱛᱟᱦᱮᱱᱟ᱾ ᱢᱤᱫᱴᱮᱱ ᱡᱟᱦᱟᱸ ᱫᱚᱵᱚᱱ ᱢᱮᱛᱟᱣᱟᱜ ᱠᱟᱱ ᱱᱚᱣᱟ ᱥᱚᱨᱚᱥᱚᱛᱤ ᱯᱩᱡᱟᱹ᱾ ᱟᱫᱚ ᱥᱚᱨᱚᱥᱚᱛᱤ ᱯᱩᱡᱟᱹ ᱫᱚ ᱱᱚᱣᱟ ᱟᱵᱚᱣᱟᱜ ᱥᱟᱶᱛᱟ ᱥᱚᱢᱟᱡᱽ ᱨᱮ ᱫᱚ ᱛᱤᱱᱟᱹᱜ ᱜᱟᱱ ᱱᱟᱯᱟᱭᱚᱜᱼᱟ ᱥᱮ ᱵᱟᱝ ᱱᱟᱯᱟᱭᱚᱜᱼᱟ? ᱟᱨ ᱡᱩᱫᱤ ᱥᱚᱨᱚᱥᱚᱛᱤ ᱯᱩᱡᱟᱹ ᱟᱵᱚᱣᱟᱜ ᱥᱚᱢᱟᱡᱽ ᱨᱮ ᱵᱟᱝ ᱱᱟᱯᱟᱭᱚᱜᱼᱟ, ᱛᱚ ᱟᱵᱚᱣᱟᱜ ᱥᱚᱢᱟᱡᱽ ᱨᱮᱫᱚ ᱪᱮᱫ ᱡᱤᱱᱤᱥ ᱱᱟᱯᱟᱭᱚᱜᱼᱟ? ᱱᱚᱣᱟ ᱦᱚᱸ ᱢᱤᱫᱴᱮᱱ ᱥᱟᱸᱫᱮᱥ ᱠᱟᱱᱟ᱾ ᱟᱫᱚ ᱚᱱᱟ ᱤᱭᱟᱹᱛᱮ ᱡᱟᱦᱟᱸ ᱛᱤᱱᱟᱹᱜ ᱱᱚᱣᱟ ᱫᱤᱥᱚᱢ ᱨᱮᱱ ᱦᱚᱲ ᱛᱮᱦᱮᱧ ᱵᱟᱰᱟᱭ ᱛᱟᱦᱮᱸ ᱠᱟᱱ ᱟᱨ ᱵᱟᱝ ᱵᱟᱰᱟᱭ ᱛᱟᱦᱮᱸ ᱠᱟᱱ, ᱛᱮᱦᱮᱧ ᱤᱧ ᱥᱟᱸᱫᱮᱥᱤᱧ ᱮᱢᱟᱵᱚᱱ ᱠᱟᱱᱟ ᱡᱮ ᱥᱚᱨᱚᱥᱚᱛᱤ ᱯᱩᱡᱟᱹ ᱫᱚ ᱟᱵᱚ ᱥᱟᱶᱛᱟ ᱥᱚᱢᱟᱡᱽ ᱨᱮ ᱥᱮ ᱟᱵᱚᱣᱟᱜ ᱱᱚᱣᱟ ᱥᱤᱠᱪᱷᱟ ᱨᱮ ᱫᱚ ᱮᱠᱟᱞ ᱢᱟᱱᱟ ᱜᱮᱭᱟ᱾ ᱟᱨ ᱱᱚᱣᱟ ᱫᱚ ᱟᱵᱚ ᱥᱟᱶᱛᱟ ᱥᱚᱢᱟᱡᱽ ᱨᱮᱱᱟᱜ ᱯᱩᱡᱟᱹ ᱫᱚ ᱵᱟᱝ ᱠᱟᱱᱟ᱾ ᱱᱚᱣᱟ ᱫᱚ ᱢᱤᱫᱴᱮᱱ ᱦᱤᱱᱫᱩᱣᱟᱫᱤᱭᱟᱜ ᱵᱤᱪᱟᱨ ᱫᱷᱟᱨᱟ ᱞᱮᱠᱟᱛᱮ ᱱᱚᱣᱟ ᱯᱩᱡᱟᱹ ᱫᱚ ᱦᱩᱭᱩᱜ ᱠᱟᱱᱟ᱾ ᱟᱨ ᱚᱱᱟ ᱯᱩᱡᱟᱹ ᱨᱮ ᱫᱚ ᱱᱩᱱᱟᱹᱜ ᱵᱟᱹᱲᱤᱡ ᱵᱮᱵᱚᱦᱟᱨ ᱦᱩᱭᱩᱜ ᱠᱟᱱᱟ, ᱱᱚᱣᱟ ᱦᱚᱸ ᱤᱧ ᱜᱚᱴᱟ ᱫᱤᱥᱚᱢ ᱨᱮᱱ ᱦᱚᱲ ᱛᱮᱦᱮᱧ ᱥᱟᱸᱫᱮᱥ ᱤᱧ ᱞᱟᱹᱭ ᱟᱠᱚᱣᱟ᱾ ᱛᱚ ᱛᱮᱦᱮᱧ ᱡᱩᱫᱤ ᱥᱚᱨᱚᱥᱚᱛᱤ ᱯᱩᱡᱟᱹ ᱟᱵᱚᱣᱟᱜ ᱵᱟᱝ ᱠᱟᱱᱟ, ᱛᱚ ᱥᱚᱨᱚᱥᱚᱛᱤ ᱠᱷᱚᱡ ᱟᱨᱦᱚᱸ ᱱᱟᱯᱟᱭ ᱯᱩᱡᱟᱹ ᱟᱵᱚᱣᱟᱜ ᱢᱮᱱᱟᱜᱼᱟ᱾ ᱟᱨ ᱚᱱᱟ ᱫᱚ ᱯᱩᱡᱟᱹ ᱢᱮᱱᱛᱮ ᱫᱚ ᱟᱵᱚ ᱫᱚ ᱵᱟᱵᱚᱱ ᱢᱮᱱᱟ, ᱱᱚᱣᱟ ᱫᱚ ᱟᱵᱚ ᱫᱚ ᱵᱚᱸᱜᱟ ᱢᱮᱱᱛᱮ ᱵᱚᱱ ᱢᱮᱱᱟ᱾ ᱦᱤᱱᱫᱩ ᱠᱚᱨᱮᱱ ᱡᱟᱦᱟᱸ ᱛᱤᱱᱟᱹᱜ ᱜᱮ ᱵᱚᱸᱜᱟ ᱵᱩᱨᱩ ᱢᱮᱱᱟᱜ ᱠᱚ, ᱱᱩᱠᱩ ᱦᱤᱱᱫᱩᱣᱟᱫᱤ ᱞᱮᱠᱟ ᱱᱩᱠᱩ ᱫᱚᱠᱚ ᱢᱮᱱᱟ ᱵᱚᱞᱮ ᱟᱞᱮ ᱫᱚ ᱥᱚᱨᱚᱥᱚᱛᱤ ᱞᱮ ᱯᱩᱡᱟᱹᱭᱟ, ᱟᱞᱮ ᱫᱚ ᱜᱚᱱᱮᱥ ᱞᱮ ᱯᱩᱡᱟᱹᱭᱟ᱾ ᱢᱮᱱᱠᱷᱟᱱ ᱟᱵᱚ ᱫᱚ ᱡᱟᱦᱟᱸ ᱛᱤᱱᱟᱹᱜ ᱜᱮ ᱵᱚᱸᱜᱟ ᱵᱩᱨᱩ ᱢᱮᱱᱟᱜ ᱠᱚ ᱛᱟᱵᱚᱱ, ᱟᱵᱚ ᱫᱚᱵᱚᱱ ᱢᱮᱱᱟ ᱡᱮ ᱛᱤᱦᱤᱧ ᱫᱚ ᱢᱟᱜᱽ ᱞᱮ ᱵᱚᱸᱜᱟᱜᱼᱟ, ᱛᱤᱦᱤᱧ ᱫᱚ ᱥᱚᱨᱦᱟᱭ ᱞᱮ ᱵᱚᱸᱜᱟᱜᱼᱟ, ᱥᱮ ᱛᱤᱦᱤᱧ ᱫᱚ ᱡᱟᱱᱛᱷᱟᱲ ᱞᱮ ᱵᱚᱸᱜᱟᱜᱼᱟ᱾ ᱟᱵᱚ ᱫᱚ ᱵᱚᱸᱜᱟ ᱢᱮᱱᱛᱮ, ᱢᱟᱱᱮ ᱡᱩᱫᱟᱹ ᱜᱮᱛᱟ ᱵᱚᱱᱟ᱾ ᱚᱱᱟ ᱢᱮᱱᱛᱮ ᱟᱵᱚᱣᱟᱜ ᱦᱚᱸ ᱩᱱᱟᱹᱜ ᱢᱚᱡᱽ ᱛᱤᱦᱤᱧ ᱵᱚᱸᱜᱟ ᱵᱩᱨᱩ ᱢᱮᱱᱟᱜ ᱛᱟᱵᱚᱣᱟ, ᱚᱱᱟ ᱵᱚᱸᱜᱟ ᱵᱩᱨᱩ ᱨᱮᱱᱟᱜ ᱥᱟᱸᱫᱮᱥ ᱜᱮ ᱛᱤᱦᱤᱧ ᱤᱧ ᱞᱟᱹᱭ ᱠᱟᱛᱮ ᱤᱧ ᱟᱸᱡᱚᱢ ᱟᱵᱚᱣᱟ᱾ ᱟᱨ ᱱᱚᱣᱟ ᱫᱚ ᱦᱩᱭᱩᱜ ᱠᱟᱱᱟ ᱡᱮ ᱢᱤᱫ ᱥᱚᱨᱚᱥᱚᱛᱤ ᱯᱩᱡᱟᱹ ᱵᱟᱝ ᱠᱟᱛᱮ ᱱᱚᱣᱟ ᱥᱤᱠᱪᱷᱟ ᱵᱤᱵᱷᱟᱜᱽ ᱨᱮ ᱵᱤᱫᱩ ᱪᱟᱸᱫᱟᱱ ᱵᱚᱸᱜᱟ ᱵᱩᱨᱩ ᱟᱵᱚ ᱫᱚ ᱵᱚᱸᱜᱟ ᱵᱩᱨᱩ ᱞᱟᱹᱠᱛᱤ ᱠᱟᱱᱟ᱾ ᱠᱟᱨᱚᱱ ᱫᱚ ᱡᱩᱫᱤ ᱢᱤᱫᱴᱮᱱ ᱥᱚᱨᱚᱥᱚᱛᱤ ᱡᱩᱫᱤ ᱡᱟᱦᱟᱸ ᱴᱷᱮᱡ ᱯᱩᱡᱟᱹ ᱦᱩᱭᱩᱜ ᱠᱟᱱ, ᱛᱚ ᱩᱱᱤ ᱥᱚᱨᱚᱥᱚᱛᱤ ᱯᱩᱡᱟᱹ ᱞᱟᱹᱜᱤᱫ ᱛᱮᱫᱚ ᱢᱤᱫᱴᱮᱱ ᱵᱟᱵᱽᱲᱮ ᱫᱚᱨᱠᱟᱨᱚᱜ ᱠᱟᱱᱟ᱾ ᱟᱨ ᱵᱟᱵᱽᱲᱮ ᱱᱚᱰᱮ ᱫᱩᱲᱩᱵ ᱠᱚᱜ ᱠᱟᱱᱟ, ᱟᱭᱟᱝ ᱨᱟᱢᱟᱭᱚᱱ ᱪᱮᱫ ᱠᱟᱱ ᱛᱟᱭᱟ, ᱟᱭᱟᱝ ᱜᱤᱛᱟ ᱪᱮᱫ ᱠᱟᱱ ᱛᱟᱭᱟ, ᱟᱭᱟᱝ ᱵᱮᱫ ᱪᱮᱫ ᱠᱟᱱ ᱛᱟᱭᱟ, ᱚᱱᱟ ᱞᱮᱠᱟᱛᱮ ᱩᱱᱤ ᱵᱟᱵᱽᱲᱮ ᱫᱚ ᱥᱚᱨᱚᱥᱚᱛᱤ ᱯᱩᱡᱟᱹᱣᱟᱭ ᱠᱟᱱᱟ᱾ ᱟᱨ ᱚᱱᱟ ᱯᱩᱡᱟᱹ ᱨᱮᱫᱚ ᱟᱵᱚ ᱥᱟᱱᱛᱟᱲ ᱠᱚᱨᱮᱱ ᱠᱩᱲᱤ ᱠᱚᱲᱟ ᱜᱤᱫᱽᱨᱟᱹ ᱥᱟᱱᱟᱢ ᱠᱚ ᱫᱩᱲᱩᱵ ᱠᱚᱜ ᱠᱟᱱᱟ ᱠᱚ᱾ ᱟᱨ ᱩᱱᱤ ᱵᱟᱵᱽᱲᱮ ᱞᱮᱠᱟ ᱡᱟᱦᱟᱱᱟᱜ ᱪᱮᱫ ᱠᱚᱪᱚᱭ ᱯᱩᱡᱟᱹᱭᱮᱫᱟᱭ, ᱵᱟᱭ ᱯᱩᱡᱟᱹᱭᱮᱫ ᱠᱟᱱᱟ, ᱚᱱᱠᱟ ᱞᱮᱠᱟ ᱦᱚᱛᱮᱡ ᱛᱮ ᱱᱩᱠᱩ ᱦᱚᱸᱠᱚ ᱧᱮᱞ ᱪᱮᱫ ᱮᱫ ᱠᱟᱱᱟ, ᱢᱟᱱᱮ ᱴᱨᱟᱱᱥᱞᱮᱥᱚᱱ ᱪᱟᱞᱟᱜ ᱠᱟᱱᱟ ᱠᱚ ᱱᱩᱠᱩ ᱦᱚᱸ, ᱭᱟᱱᱤ ᱠᱤ ᱵᱟᱵᱽᱲᱮᱜ ᱠᱟᱱ ᱛᱟᱠᱚᱣᱟ ᱵᱚᱦᱚᱜ ᱛᱮᱫ ᱠᱚ᱾ ᱩᱱᱤ ᱛᱨᱤᱢᱩᱨᱛᱤ ᱨᱮ ᱥᱟᱱᱟᱢ ᱠᱚ ᱰᱚᱵᱚᱜ ᱡᱚᱦᱟᱨᱮᱫ ᱠᱟᱱᱟ, ᱚᱸᱰᱮ ᱠᱚ, ᱢᱟᱱᱮ ᱠᱚ ᱡᱟᱦᱟᱸ ᱠᱚ ᱢᱮᱛᱟᱣᱟᱜ ᱠᱟᱱᱟ, ᱚᱸᱰᱮ ᱠᱚ ᱜᱚᱰᱚᱜ ᱠᱟᱱᱟ ᱠᱚ᱾ ᱢᱮᱱᱠᱷᱟᱱ ᱟᱵᱚ ᱢᱟᱛᱚ ᱜᱚᱴᱟ ᱫᱤᱥᱚᱢ ᱨᱮᱵᱚᱱ ᱵᱟᱲᱟᱭ ᱜᱮᱭᱟ ᱯᱨᱟᱠᱨᱤᱛᱤᱠ ᱵᱚᱸᱜᱟ ᱵᱩᱨᱩ ᱦᱚᱲ ᱠᱟᱱᱟ ᱵᱚᱱ, ᱛᱚ ᱩᱱᱤ ᱥᱚᱨᱚᱥᱚᱛᱤ ᱛᱨᱤᱢᱩᱨᱛᱤ ᱫᱚ ᱪᱮᱫᱟᱜ ᱵᱚᱱ ᱯᱩᱡᱟᱹᱣᱮᱭᱟ? ᱱᱚᱣᱟ ᱢᱟ ᱵᱮᱥ ᱠᱟᱛᱷᱟ ᱢᱟ ᱵᱟᱝ ᱠᱟᱱᱟ᱾ ᱟᱵᱚ ᱫᱚ ᱟᱵᱚᱨᱮᱱ ᱡᱟᱦᱟᱸᱭ ᱜᱮ ᱱᱟᱭᱠᱮ ᱟᱠᱟᱱ, ᱱᱟᱭᱠᱮ ᱡᱟᱦᱟᱸᱭᱴᱟᱜ ᱵᱚᱸᱜᱟ ᱵᱩᱨᱩᱭ ᱵᱚᱸᱜᱟᱣᱟᱭ ᱠᱟᱱ, ᱩᱱᱤ ᱜᱮ ᱯᱨᱟᱠᱨᱤᱛᱤᱠ ᱵᱚᱸᱜᱟ ᱵᱩᱨᱩ, ᱟᱵᱚᱨᱮᱱ ᱵᱚᱸᱜᱟ ᱵᱩᱨᱩ ᱠᱟᱱᱟ ᱠᱚ᱾ ᱟᱫᱚ ᱚᱱᱟ ᱢᱮᱱᱛᱮ ᱱᱮᱥᱟᱜ ᱡᱟᱦᱟᱸᱴᱟᱜ ᱱᱚᱣᱟ ᱵᱤᱫᱩ ᱪᱟᱸᱫᱟᱱ ᱵᱚᱸᱜᱟ ᱵᱩᱨᱩ, ᱱᱚᱣᱟ ᱫᱚ ᱡᱟᱣᱜᱮ ᱱᱚᱣᱟ ᱫᱚ ᱢᱟᱜᱽ ᱠᱩᱱᱟᱹᱢᱤ ᱨᱮ ᱦᱩᱭᱩᱜᱼᱟ᱾ ᱟᱨ ᱱᱚᱣᱟ ᱢᱟᱜᱽ ᱠᱩᱱᱟᱹᱢᱤ ᱫᱚ ᱱᱮᱥ ᱫᱚ ᱡᱟᱦᱟᱸᱴᱟᱜ ᱱᱩᱭ ᱪᱟᱸᱫᱳ, ᱢᱟᱱᱮ ᱯᱩᱥ ᱢᱟᱹᱦᱱᱟᱹ ᱨᱮᱱᱟᱜ ᱢᱤᱫ ᱫᱤᱱ ᱵᱟᱲᱦᱟᱣ ᱜᱮ ᱛᱟᱦᱮᱸ ᱠᱟᱱᱟ, ᱚᱱᱟ ᱵᱟᱲᱦᱟᱣ ᱫᱤᱱ ᱨᱮ ᱡᱟᱱᱟᱢ ᱟᱠᱟᱱ ᱠᱷᱟᱹᱛᱤᱨ ᱛᱮ ᱱᱩᱭ ᱫᱚ ᱢᱟᱜᱽ ᱪᱟᱸᱫᱳ ᱫᱚ ᱵᱮᱥ ᱴᱷᱤᱠ ᱦᱟᱸᱜ ᱩᱱᱟᱹᱜ ᱠᱮᱞᱮᱱᱰᱟᱨ ᱞᱮᱠᱟᱛᱮ ᱵᱟᱭ ᱞᱮᱠᱷᱟ ᱞᱮᱱᱟ᱾ ᱚᱱᱟ ᱤᱭᱟᱹᱛᱮ ᱫᱚᱥᱟᱨ ᱢᱩᱞᱩᱜ ᱡᱟᱦᱟᱸᱭᱴᱟᱜ ᱱᱚᱣᱟ ᱦᱟᱸᱜ ᱮ ᱢᱩᱞᱩᱜᱚᱜ ᱠᱟᱱ, ᱩᱱᱤᱴᱟᱜ ᱢᱩᱞᱩᱜ ᱠᱟᱛᱮ ᱠᱩᱱᱟᱹᱢᱤ ᱡᱟᱦᱟᱸᱭᱴᱟᱜ ᱮ ᱠᱩᱱᱟᱹᱢᱤᱜ ᱠᱟᱱ, ᱚᱱᱟ ᱠᱩᱱᱟᱹᱢᱤ ᱨᱮ ᱵᱤᱫᱩ ᱪᱟᱸᱫᱟᱱ ᱨᱮᱱᱟᱝ ᱵᱚᱸᱜᱟ ᱵᱩᱨᱩ ᱫᱚ ᱟᱵᱚᱨᱮᱱ ᱱᱟᱭᱠᱮ ᱦᱚᱛᱮᱡ ᱛᱮ ᱟᱵᱚᱨᱮᱱ ᱚᱞ ᱯᱟᱲᱦᱟᱜ ᱠᱩᱲᱤ ᱠᱚᱲᱟ ᱜᱤᱫᱽᱨᱟᱹ ᱡᱟᱦᱟᱸ ᱛᱤᱱᱟᱹᱜ ᱜᱮ ᱢᱮᱱᱟᱜ ᱠᱚ, ᱥᱤᱠᱪᱷᱟ ᱰᱤᱯᱟᱨᱴᱢᱮᱱᱴ ᱨᱮ ᱡᱟᱦᱟᱸ ᱛᱤᱱᱟᱹᱜ ᱢᱮᱱᱟᱜ ᱠᱚ, ᱜᱚᱴᱟ ᱫᱤᱥᱚᱢ ᱨᱮᱱ ᱦᱚᱲ ᱛᱮᱦᱮᱧ ᱯᱨᱟᱠᱨᱤᱛᱤᱠ ᱨᱮᱱ ᱵᱚᱸᱜᱟ ᱵᱩᱨᱩ ᱵᱤᱫᱩ ᱪᱟᱸᱫᱟᱱ ᱵᱚᱸᱜᱟ ᱵᱩᱨᱩ ᱦᱩᱭᱩᱜ ᱢᱟ᱾ ᱟᱨ ᱚᱱᱟ ᱞᱟᱹᱜᱤᱫ ᱛᱮᱫᱚ ᱱᱩᱠᱩ ᱱᱟᱭᱠᱮ ᱠᱚ ᱡᱟᱦᱟᱸ ᱢᱮᱱᱟᱜ ᱠᱚ, ᱱᱟᱭᱠᱮ ᱠᱚ ᱦᱚᱛᱮᱡ ᱛᱮ ᱪᱮᱫ ᱪᱮᱫ ᱠᱚ ᱚᱱᱟ ᱵᱤᱫᱩ ᱪᱟᱸᱫᱟᱱ ᱵᱚᱸᱜᱟ ᱵᱩᱨᱩ ᱨᱮ ᱞᱟᱹᱠᱛᱤᱜᱼᱟ, ᱚᱱᱟ ᱫᱚ ᱩᱱᱠᱩ ᱠᱚ ᱞᱟᱹᱭᱟ ᱦᱟᱸᱜ ᱟᱨᱦᱚᱸ᱾ ᱟᱫᱚ ᱚᱱᱟᱛᱮ ᱜᱚᱴᱟ ᱫᱤᱥᱚᱢ ᱨᱮᱱ ᱛᱮᱦᱮᱧ ᱟᱵᱚ ᱡᱟᱦᱟᱸ ᱥᱟᱱᱛᱟᱲ ᱡᱟᱹᱛᱤ ᱠᱚ ᱢᱮᱱᱟᱜ ᱵᱚᱱ, ᱛᱮᱦᱮᱧ ᱥᱚᱨᱚᱥᱚᱛᱤ ᱯᱩᱡᱟᱹ ᱵᱟᱝ ᱠᱟᱛᱮ, ᱚᱸᱰᱮ ᱵᱟᱝ ᱰᱚᱵᱚᱜ ᱠᱟᱛᱮ, ᱚᱸᱰᱮ ᱵᱟᱝ ᱜᱚᱰ ᱠᱟᱛᱮ, ᱛᱮᱦᱮᱧ ᱫᱚ ᱵᱤᱫᱩ ᱪᱟᱸᱫᱟᱱ ᱵᱚᱸᱜᱟ ᱵᱩᱨᱩ ᱨᱮ ᱛᱮᱦᱮᱧ ᱥᱟᱶᱛᱟ ᱥᱚᱢᱟᱡᱽ ᱞᱮᱠᱟᱛᱮ ᱵᱚᱱ ᱵᱚᱸᱜᱟ ᱵᱩᱨᱩ ᱟᱠᱚ ᱢᱟ᱾ ᱡᱟᱦᱟᱸ ᱫᱚ ᱟᱵᱚᱨᱮᱱ ᱱᱩᱠᱩ ᱥᱤᱠᱪᱷᱟ ᱵᱤᱵᱷᱟᱜᱽ ᱨᱮᱱ ᱡᱟᱦᱟᱸᱭᱴᱟᱜ ᱥᱚᱨᱚᱥᱚᱛᱤ ᱡᱩᱫᱤ ᱦᱤᱱᱫᱩ ᱞᱮᱠᱟ ᱛᱮᱠᱚ ᱢᱮᱛᱟᱭ ᱠᱟᱱ, ᱛᱚ ᱥᱤᱠᱪᱷᱟ ᱵᱤᱵᱷᱟᱜᱽ ᱨᱮᱱ ᱫᱚ ᱟᱵᱚ ᱫᱚ, ᱥᱮᱪᱮᱫ ᱵᱤᱵᱷᱟᱜᱽ ᱨᱮᱱ ᱫᱚ ᱟᱵᱚ ᱫᱚ ᱵᱚᱸᱜᱟ ᱵᱩᱨᱩ ᱫᱚ ᱵᱤᱫᱩ ᱟᱨ ᱪᱟᱸᱫᱟᱱ ᱠᱤᱱ ᱦᱩᱭᱩᱜ ᱠᱟᱱᱟ᱾ ᱱᱚᱣᱟ ᱨᱮ ᱤᱧ ᱵᱩᱡᱷᱟᱹᱣᱮᱫ ᱠᱟᱱᱟ, ᱟᱭᱢᱟ ᱜᱚᱢᱠᱮᱭᱟᱜ, ᱟᱭᱢᱟ ᱫᱤᱥᱚᱢ ᱨᱮᱱ ᱦᱚᱲᱟᱜ ᱠᱤᱱᱛᱩ ᱟᱨ ᱯᱟᱨᱟᱱᱛᱩ ᱨᱟᱠᱟᱵᱚᱜᱼᱟ᱾ ᱠᱤᱱᱛᱩ ᱟᱨ ᱯᱟᱨᱟᱱᱛᱩ ᱦᱚᱸ ᱤᱧ ᱟᱵᱚᱣᱟᱜ ᱫᱤᱥᱚᱢ ᱤᱭᱩᱴᱤᱭᱩᱵᱽ ᱪᱮᱱᱮᱞ ᱦᱚᱛᱮᱡ ᱛᱮ ᱤᱧ ᱱᱚᱣᱟ ᱠᱟᱛᱷᱟᱧ ᱪᱟᱵᱟ ᱜᱚᱫ ᱠᱟᱜ ᱠᱟᱹᱱᱟᱹᱧ᱾ ᱟᱵᱚᱨᱮᱱ ᱦᱚᱲ ᱦᱟᱸᱜ ᱱᱚᱝᱠᱟ ᱠᱚ ᱢᱮᱱᱟ ᱡᱮ ᱱᱩᱭ ᱫᱚ ᱥᱤᱠᱪᱷᱟ ᱫᱮᱵᱤ ᱠᱟᱱᱟᱭ, ᱱᱚᱰᱮ ᱟᱢᱮᱢ ᱯᱩᱡᱟᱹ ᱞᱮᱱᱠᱷᱟᱡ ᱥᱚᱨᱚᱥᱚᱛᱤ ᱴᱷᱮᱱ, ᱱᱚᱰᱮ ᱟᱢᱮᱢ ᱰᱚᱵᱚᱜ ᱞᱮᱠᱷᱟᱡ, ᱜᱚᱰ ᱞᱮᱱᱠᱷᱟᱡ ᱫᱚ, ᱛᱚ ᱮᱸᱰᱮᱠᱷᱟᱱ ᱫᱚ ᱟᱢᱟᱜ ᱢᱟᱱᱮ ᱥᱤᱠᱪᱷᱟ ᱡᱟᱹᱥᱛᱤᱢ ᱧᱟᱢᱟᱢ, ᱯᱟᱥᱚᱜ ᱟᱢ, ᱵᱟᱢ ᱯᱷᱮᱞᱚᱜᱼᱟ, ᱱᱚᱝᱠᱟ ᱦᱟᱸᱜ ᱥᱟᱣᱟᱞ ᱨᱟᱠᱟᱵᱚᱜᱼᱟ᱾ ᱢᱮᱱᱠᱷᱟᱱ ᱤᱧ ᱫᱚ ᱠᱚᱱᱯᱷᱤᱭᱩᱡᱽ ᱨᱮ ᱵᱟᱹᱧ ᱫᱚᱦᱚᱭᱮᱫ ᱯᱮᱭᱟ ᱥᱟᱱᱟᱢ ᱦᱚᱲ, ᱢᱟᱱᱮ ᱮᱠᱫᱚᱢ ᱫᱟᱜ ᱞᱮᱠᱟᱱ ᱠᱟᱛᱷᱟ ᱛᱮ ᱤᱧ ᱞᱟᱹᱭ ᱠᱟᱛᱮ ᱥᱟᱱᱟᱢ ᱦᱚᱲᱤᱧ ᱟᱸᱡᱚᱢ ᱟᱵᱚ ᱠᱟᱱᱟ ᱡᱮ ᱚᱸᱰᱮ ᱜᱚᱰᱚᱜ ᱢᱟᱱᱮ ᱜᱮᱢ ᱯᱟᱥᱚᱜᱼᱟ ᱚᱱᱠᱟᱱ ᱠᱟᱛᱷᱟ ᱫᱚ ᱵᱟᱝ ᱠᱟᱱᱟ᱾ ᱥᱚᱨᱚᱥᱚᱛᱤ ᱜᱮᱢ ᱯᱩᱡᱟᱹᱣᱟᱭᱟ ᱟᱨᱮᱢ ᱯᱟᱥᱚᱜᱼᱟ ᱚᱱᱠᱟᱱ ᱠᱟᱛᱷᱟ ᱦᱚᱸ ᱵᱟᱝ ᱠᱟᱱᱟ᱾ ᱠᱟᱛᱷᱟ ᱫᱚ ᱱᱚᱣᱟ ᱠᱟᱱᱟ, ᱡᱩᱫᱤ ᱱᱚᱣᱟ ᱠᱚᱱᱯᱷᱤᱭᱩᱡᱽ ᱨᱮ ᱦᱚᱲ ᱠᱚ ᱛᱟᱦᱮᱱ ᱛᱟᱵᱚᱣᱟ, ᱛᱚ ᱮᱱᱮ ᱠᱷᱟᱱ ᱫᱚ ᱪᱮ ᱟᱵᱚ ᱥᱟᱱᱛᱟᱲ ᱠᱚ ᱪᱷᱟᱰᱟ ᱛᱤᱦᱤᱧ ᱱᱩᱠᱩ ᱢᱩᱥᱞᱤᱢ ᱥᱚᱢᱟᱡᱽ ᱨᱮᱱ ᱢᱮᱱᱟᱜ ᱠᱚᱣᱟ, ᱱᱩᱠᱩ ᱚᱞᱚᱜ ᱯᱟᱲᱦᱟᱜ ᱵᱟᱠᱚ ᱵᱟᱰᱟᱭᱟ? ᱵᱟᱰᱟᱭ ᱜᱮᱭᱟ ᱠᱚ ᱚᱞᱚᱜ ᱯᱟᱲᱦᱟᱜ, ᱢᱮᱱᱠᱷᱟᱱ ᱩᱱᱠᱩ ᱥᱚᱨᱚᱥᱚᱛᱤ ᱵᱟᱠᱚ ᱰᱚᱵᱚᱜ ᱮᱭᱟ᱾ ᱪᱮᱠᱟ ᱠᱚ ᱯᱟᱥᱚᱜ ᱠᱟᱱᱟ? ᱛᱤᱦᱤᱧ ᱤᱥᱟᱹᱭ ᱥᱚᱢᱟᱡᱽ ᱨᱮᱱ ᱵᱟᱹᱱᱩᱜ ᱠᱚᱣᱟ, ᱢᱤᱥᱚᱱᱟᱨᱤ ᱥᱚᱢᱟᱡᱽ ᱨᱮᱱ ᱚᱞᱚᱜ ᱯᱟᱲᱦᱟᱜ, ᱩᱱᱠᱩ ᱵᱟᱠᱚ ᱰᱚᱵᱚᱜ ᱮᱭᱟ ᱥᱚᱨᱚᱥᱚᱛᱤ᱾ ᱪᱮᱠᱟ ᱠᱚ ᱚᱞ ᱯᱟᱲᱦᱟᱜ ᱠᱟᱱᱟ? ᱪᱮᱠᱟ ᱠᱚ ᱯᱟᱥᱚᱜ ᱠᱟᱱᱟ? ᱛᱚ ᱱᱚᱝᱠᱟ ᱱᱚᱝᱠᱟ ᱞᱮᱠᱟᱱ ᱩᱫᱟᱦᱚᱨᱚᱱ, ᱚᱱᱟ ᱫᱚ ᱢᱤᱫᱴᱮᱱ ᱡᱟᱦᱟᱱ ᱱᱚᱝᱠᱟᱱᱟᱜ ᱤᱭᱟᱹ ᱫᱚ ᱵᱟᱝ ᱠᱟᱱᱟ, ᱤᱧ ᱫᱚ ᱚᱸᱰᱮᱧ ᱜᱚᱰᱚᱜ ᱟᱹᱧ, ᱰᱚᱵᱚᱜ ᱟᱹᱧ, ᱛᱚᱵᱮ ᱜᱮ ᱥᱮ ᱥᱚᱨᱚᱥᱚᱛᱤ ᱤᱧ ᱢᱩᱨᱛᱤᱧ ᱟᱹᱜᱩᱭᱟᱹᱧ, ᱛᱚᱵᱮ ᱜᱮ ᱤᱧ ᱯᱟᱥᱚᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱱᱩᱠᱩ ᱠᱚ ᱡᱟᱹᱛᱤ ᱫᱚ ᱥᱚᱨᱚᱥᱚᱛᱤ ᱨᱮᱫᱚ ᱵᱟᱠᱚ ᱯᱩᱡᱟᱹᱜᱼᱟ ᱟᱨ ᱵᱟᱠᱚ ᱜᱚᱰ ᱡᱚᱦᱟᱨᱚᱜᱼᱟ, ᱮᱱ ᱨᱮᱦᱚᱸ ᱱᱩᱠᱩ ᱫᱚ ᱚᱞ ᱯᱟᱲᱦᱟᱣ ᱠᱟᱛᱮ ᱟᱠᱚ ᱥᱤᱠᱪᱷᱟ ᱫᱤᱠᱪᱷᱟ ᱟᱭᱢᱟ ᱠᱚ ᱦᱟᱛᱟᱣ ᱟᱠᱟᱫᱟ᱾ ᱟᱵᱚ ᱥᱟᱱᱛᱟᱲ ᱡᱟᱹᱛᱤ ᱦᱚᱸ ᱚᱱᱠᱟ ᱜᱮ ᱢᱩᱥᱞᱤᱢ ᱦᱚᱸ ᱟᱠᱚ ᱞᱮᱠᱟᱛᱮ ᱢᱮᱱᱟᱜᱼᱟ, ᱚᱸᱰᱮ ᱟᱠᱚ ᱠᱚ ᱠᱚᱠᱚᱭᱟ᱾ ᱢᱤᱥᱚᱱᱟᱨᱤ ᱦᱚᱸ ᱟᱠᱚ ᱞᱮᱠᱟᱛᱮ ᱢᱮᱱᱟᱜᱼᱟ, ᱚᱸᱰᱮ ᱟᱠᱚ ᱠᱚ ᱠᱚᱠᱚᱭᱟ᱾ ᱮᱱ ᱨᱮᱦᱚᱸ ᱱᱩᱭ ᱢᱩᱨᱛᱤ ᱴᱷᱮᱱ ᱫᱚ ᱵᱟᱝ, ᱵᱟᱲᱟᱭᱟᱠᱚ ᱡᱮ ᱱᱩᱭ ᱫᱚ ᱦᱤᱱᱫᱩᱵᱟᱫᱤ ᱨᱮᱱ ᱠᱟᱱᱟᱭ, ᱚᱱᱟ ᱤᱭᱟᱹᱛᱮ ᱟᱞᱮ ᱫᱚ ᱚᱸᱰᱮ ᱫᱚ ᱵᱟᱞᱮ ᱜᱚᱰᱚᱜᱼᱟ, ᱚᱸᱰᱮ ᱫᱚ ᱵᱟᱞᱮ ᱡᱚᱦᱟᱨᱟ᱾ ᱛᱚ ᱟᱵᱚ ᱦᱚᱸᱵᱚᱱ ᱵᱟᱰᱟᱭ ᱠᱟᱱᱟ ᱛᱮᱦᱮᱧ ᱫᱚ, ᱢᱟᱲᱟᱝ ᱫᱤᱱ ᱵᱟᱵᱚᱱ ᱵᱟᱰᱟᱭ ᱠᱟᱱ ᱛᱟᱦᱮᱱᱟ, ᱚᱱᱟᱛᱮ ᱯᱟᱥᱮᱡ ᱟᱹᱰᱤ ᱜᱟᱱ ᱦᱚᱲ ᱠᱚ ᱜᱚᱰ ᱠᱟᱱᱟ, ᱡᱚᱦᱟᱨ ᱠᱟᱱᱟ ᱠᱚ, ᱢᱩᱨᱛᱤ ᱦᱚᱸᱠᱚ ᱰᱚᱵᱚᱜ ᱟᱠᱟᱣᱟᱫ ᱠᱚᱣᱟ᱾ ᱛᱤᱦᱤᱧ ᱫᱚᱵᱚᱱ ᱵᱟᱰᱟᱭ ᱠᱮᱫᱟ, ᱟᱵᱚ ᱦᱚᱸ ᱦᱤᱱᱫᱩᱣᱟᱫᱤ ᱫᱚᱵᱚᱱ ᱵᱟᱝ ᱠᱟᱱᱟ, ᱯᱨᱟᱠᱨᱤᱛᱤᱠ ᱠᱟᱱᱟ ᱵᱚᱱ, ᱟᱹᱫᱤᱵᱟᱹᱥᱤ ᱠᱟᱱᱟ ᱵᱚᱱ, ᱥᱟᱱᱛᱟᱞ ᱠᱟᱱᱟ ᱵᱚᱱ᱾ ᱚᱱᱟ ᱢᱮᱱᱛᱮ ᱛᱤᱦᱤᱧ ᱦᱤᱱᱫᱩᱣᱟᱫᱤ ᱨᱮᱱ ᱩᱱᱤ ᱥᱚᱨᱚᱥᱚᱛᱤ ᱫᱚ ᱵᱟᱝ ᱰᱚᱵᱚᱜ ᱠᱟᱛᱮ ᱱᱩᱠᱩ ᱤᱥᱟᱭ ᱟᱨ ᱢᱩᱥᱞᱤᱢ ᱞᱮᱠᱟ ᱟᱵᱚ ᱥᱟᱱᱛᱟᱞ ᱨᱮᱱ ᱵᱚᱸᱜᱟ ᱵᱩᱨᱩ ᱡᱟᱦᱟᱸᱭᱴᱟᱜ ᱠᱟᱱᱟ ᱠᱚ, ᱵᱤᱫᱩ ᱪᱟᱸᱫᱟᱱ ᱡᱟᱦᱟᱸᱭᱴᱟᱜ ᱠᱟᱱᱟ ᱠᱤᱱ, ᱱᱩᱠᱤᱱ ᱵᱤᱫᱩ ᱪᱟᱸᱫᱟᱱ ᱵᱚᱸᱜᱟ ᱵᱩᱨᱩ ᱵᱚᱱ ᱵᱚᱸᱜᱟ ᱵᱩᱨᱩ ᱠᱤᱱ ᱢᱟ ᱱᱤᱭᱟᱹ ᱦᱤᱡᱩᱜ ᱠᱟᱱ ᱠᱩᱱᱟᱹᱢᱤ ᱨᱮ᱾ ᱟᱨ ᱡᱩᱫᱤ ᱥᱚᱨᱚᱥᱚᱛᱤ ᱵᱚᱸᱜᱟ ᱵᱩᱨᱩ ᱨᱮ ᱡᱩᱫᱤ ᱠᱚ ᱵᱚᱸᱜᱟᱭᱮᱫ ᱠᱟᱱ ᱭᱟ ᱠᱚ ᱯᱩᱡᱟᱹᱜ ᱠᱟᱱ ᱵᱟᱵᱲᱮ ᱦᱚᱛᱮᱡ ᱛᱮ, ᱛᱚᱵᱮ ᱤᱧ ᱥᱟᱱᱟᱢ ᱠᱷᱚᱡ ᱜᱟᱞᱟᱛ ᱵᱮᱵᱚᱦᱟᱨ ᱢᱤᱫᱴᱮᱡ ᱠᱟᱛᱷᱟ ᱢᱩᱪᱟᱹᱫ ᱤᱧ ᱞᱟᱹᱭ ᱟᱵᱚ ᱠᱟᱱᱟ᱾ ᱱᱚᱣᱟ ᱟᱫᱷᱟᱨ ᱛᱮ ᱛᱮᱦᱮᱧ ᱟᱵᱚᱣᱟᱜ ᱥᱚᱢᱟᱡᱽ ᱥᱚᱨᱚᱥᱚᱛᱤ ᱯᱩᱡᱟᱹ ᱨᱮ ᱛᱤᱱᱟᱹᱜ ᱜᱟᱱ ᱵᱟᱹᱲᱤᱡᱚᱜ ᱠᱟᱱᱟ, ᱱᱚᱣᱟ ᱜᱚᱴᱟ ᱫᱤᱥᱚᱢ ᱨᱮᱱ ᱦᱚᱲ ᱵᱤᱪᱟᱹᱨ ᱛᱟᱵᱚ ᱯᱮ᱾ ᱵᱤᱪᱟᱹᱨ ᱫᱚ ᱱᱚᱣᱟ ᱠᱟᱱ ᱜᱮᱭᱟ ᱡᱮ ᱛᱤᱦᱤᱧ ᱵᱤᱫᱩ ᱪᱟᱸᱫᱟᱱ ᱵᱚᱸᱜᱟ ᱵᱩᱨᱩ ᱡᱩᱫᱤ ᱦᱩᱭᱩᱜ, ᱛᱚ ᱱᱚᱰᱮ ᱫᱚ ᱚᱠᱚᱭᱴᱟᱜ ᱦᱚᱸ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱫᱚ ᱵᱟᱢ ᱥᱟᱵᱮᱭᱟ, ᱵᱟᱢ ᱥᱟᱵ ᱢᱤᱫᱚᱜᱼᱟ᱾ ᱥᱚᱨᱚᱥᱚᱛᱤ ᱯᱩᱡᱟᱹ ᱡᱩᱫᱤ ᱦᱩᱭᱩᱜ, ᱛᱚ ᱡᱟᱦᱟᱸ ᱦᱤᱞᱳᱜ ᱵᱤᱥᱚᱨᱡᱚᱱ ᱦᱩᱭᱩᱜᱼᱟ, ᱭᱟ ᱡᱟᱦᱟᱸ ᱦᱤᱞᱳᱜ ᱠᱚ ᱵᱟᱥᱟᱱᱮᱭᱟ ᱥᱚᱨᱚᱥᱚᱛᱤ, ᱮᱱ ᱦᱤᱞᱳᱜ ᱫᱚ ᱠᱩᱲᱤ ᱜᱤᱫᱽᱨᱟᱹ ᱠᱚᱲᱟ ᱜᱤᱫᱽᱨᱟᱹ ᱰᱤᱡᱮ ᱟᱱᱛᱮ ᱵᱚᱠᱥ ᱟᱱᱛᱮ ᱫᱚᱱ ᱫᱚᱱ ᱛᱮᱠᱚ ᱵᱟᱥᱟᱱᱮᱭᱟ ᱟᱨ ᱠᱚ ᱪᱟᱞᱟᱜᱼᱟ ᱰᱟᱱᱥ ᱠᱟᱛᱮ, ᱦᱟᱹᱲᱩᱵ ᱠᱟᱛᱮ, ᱰᱟᱱᱥ ᱠᱟᱛᱮ, ᱰᱟᱱᱥ ᱤᱫᱤ ᱠᱚ ᱮᱱᱮᱡ ᱪᱟᱞᱟᱜ ᱟᱠᱚ, ᱜᱩᱜᱩ ᱪᱟᱞᱟᱜ ᱟᱠᱚ, ᱧᱩ ᱠᱟᱜᱼᱟ ᱠᱚ, ᱨᱚᱢ ᱨᱮ, ᱦᱟᱺᱰᱤ ᱨᱮ, ᱥᱤᱫᱤᱠ ᱨᱮ, ᱵᱷᱟᱝ ᱨᱮ, ᱥᱩᱦᱟᱱᱟ ᱨᱮ, ᱨᱟᱹᱥᱤᱞᱟ ᱨᱮ, ᱱᱩᱱᱟᱹᱜ ᱡᱤᱱᱤᱥ ᱠᱚ ᱧᱩ ᱠᱟᱜᱼᱟ᱾ ᱟᱨ ᱧᱩ ᱠᱟᱛᱮ ᱵᱨᱮᱱ ᱠᱷᱟᱨᱟᱯ, ᱟᱨ ᱠᱷᱟᱨᱟᱯ ᱠᱟᱛᱮ ᱛᱤᱦᱤᱧ ᱩᱱᱠᱩ ᱠᱩᱲᱤ ᱜᱤᱫᱽᱨᱟᱹ ᱠᱚᱦᱚᱸ ᱛᱤᱦᱤᱧ ᱵᱩᱡᱷᱟᱹᱣ ᱠᱟᱜ ᱢᱮ, ᱩᱱᱟᱹᱜ ᱵᱷᱤᱲ ᱨᱮ ᱫᱚᱱ ᱫᱚᱱ ᱛᱮ ᱛᱤᱦᱤᱧ ᱠᱚ ᱚᱱᱮ ᱟᱹᱵᱤᱨ ᱟᱨ ᱨᱚᱝ ᱦᱚᱸ ᱵᱚᱦᱚᱜ ᱨᱮᱠᱚ ᱜᱟᱥᱟᱣ ᱛᱟᱨᱟᱣ ᱠᱚᱣᱟ, ᱟᱨᱟᱜ ᱜᱮ ᱦᱟᱹᱨᱭᱟᱹᱲ ᱜᱮ᱾ ᱟᱵᱚᱣᱟᱜ ᱫᱚ ᱢᱤᱫ ᱴᱤᱠᱟᱹᱜ ᱥᱤᱸᱫᱩᱨ, ᱢᱤᱫ ᱴᱤᱰᱟᱹᱜ ᱥᱤᱸᱫᱩᱨ ᱛᱮᱜᱮ ᱢᱤᱫᱴᱮᱱ ᱵᱟᱹᱦᱩ ᱵᱚᱱ ᱵᱮᱱᱟᱣᱮᱭᱟ᱾ ᱛᱚ ᱦᱤᱱᱫᱩᱣᱟᱫᱤ ᱨᱮᱱ ᱥᱚᱨᱚᱥᱚᱛᱤ ᱡᱟᱦᱟᱸᱭᱴᱟᱜ ᱠᱟᱱᱟᱭ, ᱥᱚᱨᱚᱥᱚᱛᱤ ᱡᱩᱫᱤ ᱛᱤᱦᱤᱧ ᱟᱢᱮᱢ ᱯᱩᱡᱟᱹᱣᱟᱭᱟ, ᱛᱚ ᱵᱤᱥᱚᱨᱡᱚᱱ ᱵᱟᱥᱟᱱ ᱦᱤᱞᱳᱜ ᱠᱩᱲᱤ ᱜᱤᱫᱽᱨᱟᱹ ᱠᱚᱲᱟ ᱜᱤᱫᱽᱨᱟᱹ ᱫᱚᱱ ᱤᱫᱤᱭᱟᱠᱚ ᱵᱟᱥᱟᱱ ᱦᱤᱞᱳᱜ, ᱟᱨ ᱮᱱ ᱦᱤᱞᱳᱜ ᱫᱚ ᱚᱱᱟ ᱦᱤᱱᱫᱩᱣᱟᱫᱤᱭᱟᱜ ᱥᱤᱥᱴᱮᱢ ᱞᱮᱠᱟᱛᱮ ᱚᱱᱟ ᱟᱹᱵᱤᱨ ᱨᱚᱝ ᱫᱚ ᱠᱩᱲᱤ ᱜᱤᱫᱽᱨᱟᱹ ᱦᱚᱸ ᱵᱚᱦᱚᱜ ᱨᱮᱠᱚ ᱥᱤᱸᱫᱩᱨ ᱛᱟᱨᱟᱣ ᱠᱚᱣᱟ᱾ ᱛᱤᱱᱟᱹᱜ ᱵᱟᱹᱲᱤᱡ ᱦᱩᱭᱩᱜ ᱠᱟᱱᱟ ᱥᱟᱶᱛᱟ ᱥᱚᱢᱟᱡᱽ ᱨᱮ, ᱱᱚᱣᱟ ᱜᱚᱴᱟ ᱫᱤᱥᱚᱢ ᱨᱮᱱ ᱦᱚᱲ ᱛᱮᱦᱮᱧ ᱵᱚᱱ ᱵᱤᱪᱟᱹᱨ ᱢᱟ᱾ ᱥᱚᱨᱚᱥᱚᱛᱤᱢ ᱯᱩᱡᱟᱹᱭᱮᱭᱟ, ᱢᱤᱫᱴᱮᱡ ᱮᱴᱟᱜ ᱦᱚᱲ ᱨᱮᱱ ᱠᱩᱲᱤ ᱜᱤᱫᱽᱨᱟᱹ ᱟᱢᱮᱢ ᱪᱷᱟᱹᱰᱣᱤᱭᱮᱭᱟ, ᱟᱢᱮᱢ ᱥᱤᱸᱫᱩᱨᱮᱭᱟ, ᱤᱛᱩᱫᱮᱭᱟᱭᱮᱢ, ᱱᱚᱣᱟ ᱫᱚ ᱜᱟᱞᱟᱛ ᱠᱟᱱᱟ᱾ ᱥᱟᱶᱛᱟ ᱥᱚᱢᱟᱡᱽ ᱨᱮᱫᱚ ᱵᱟᱭ ᱜᱟᱱᱚᱜᱼᱟ ᱟᱹᱵᱤᱨ ᱞᱟᱜᱟᱣ ᱫᱚ ᱠᱩᱲᱤ ᱜᱤᱫᱽᱨᱟᱹᱣᱟᱜ ᱵᱚᱦᱚᱜ ᱨᱮ, ᱡᱟᱦᱟᱸ ᱞᱮᱠᱟᱱᱟᱜ ᱨᱚᱝ ᱠᱟᱱ ᱜᱮ᱾ ᱟᱫᱚ ᱚᱱᱟ ᱢᱮᱱᱛᱮ ᱮᱴᱟᱜ ᱥᱚᱢᱟᱡᱽ ᱨᱮᱱ ᱵᱚᱸᱜᱟ ᱵᱩᱨᱩ ᱟᱢᱮᱢ ᱯᱩᱡᱟᱹᱣᱮᱭᱟ, ᱟᱢ ᱟᱢᱟᱜ ᱥᱚᱢᱟᱡᱽ ᱨᱮᱱ ᱠᱩᱲᱤ ᱜᱤᱫᱽᱨᱟᱹ ᱡᱚᱛᱚ ᱜᱮᱢ ᱵᱟᱨᱵᱟᱫ ᱪᱟᱵᱟ ᱠᱚᱣᱟᱭᱮᱢ, ᱟᱨ ᱵᱟᱨᱵᱟᱫ ᱦᱚᱨ ᱛᱮᱜᱮ ᱵᱚᱱ ᱪᱟᱞᱟᱜᱼᱟ, ᱟᱨ ᱮᱴᱟᱝ ᱞᱮᱠᱟ ᱠᱚ ᱴᱨᱟᱱᱥᱞᱮᱥᱚᱱ ᱪᱟᱞᱟᱜᱼᱟ᱾ ᱚᱱᱟᱛᱮ ᱥᱚᱨᱚᱥᱚᱛᱤ ᱯᱩᱡᱟᱹ ᱵᱟᱝ ᱠᱟᱛᱮ ᱱᱮᱥᱟᱜ ᱱᱚᱣᱟ ᱵᱚᱸᱜᱟ ᱵᱩᱨᱩ, ᱵᱤᱫᱩ ᱪᱟᱸᱫᱟᱱ ᱵᱚᱸᱜᱟ ᱵᱩᱨᱩ ᱠᱷᱚᱡ ᱜᱚᱴᱟ ᱫᱤᱥᱚᱢ ᱡᱟᱦᱟᱸ ᱡᱟᱦᱟᱸ ᱠᱚᱨᱮ ᱵᱟᱝ ᱮᱦᱚᱵ ᱟᱠᱟᱱ, ᱮᱦᱚᱵᱚᱜ ᱢᱟ᱾ ᱟᱨ ᱵᱤᱫᱩ ᱪᱟᱸᱫᱟᱱ ᱵᱚᱸᱜᱟ ᱵᱩᱨᱩ ᱨᱮᱜᱮ ᱛᱤᱦᱤᱧ ᱟᱵᱚᱨᱮᱱ ᱜᱤᱫᱽᱨᱟᱹ ᱥᱤᱠᱪᱷᱟ ᱫᱤᱠᱪᱷᱟ ᱥᱟᱱᱟᱢ ᱠᱚ ᱧᱟᱢ ᱫᱟᱲᱮᱭᱟᱜᱼᱟ, ᱚᱞ ᱯᱟᱲᱦᱟᱣ ᱦᱚᱸᱠᱚ ᱞᱟᱦᱟ ᱫᱟᱲᱮᱭᱟᱜᱼᱟ᱾ ᱛᱚ ᱱᱤᱭᱟᱹ ᱴᱚᱯᱤᱠᱥ ᱤᱧ ᱜᱚᱴᱟ ᱫᱤᱥᱚᱢ ᱨᱮᱱ ᱦᱚᱲᱤᱧ ᱫᱚᱦᱚ ᱟᱫ ᱠᱚᱣᱟ᱾ ᱱᱤᱭᱟᱹ ᱠᱚ ᱜᱟᱞᱢᱟᱨᱟᱣ ᱫᱚᱦᱚ ᱠᱟᱛᱮ ᱛᱤᱦᱤᱧ ᱤᱧ ᱱᱚᱰᱮᱧ ᱢᱩᱪᱟᱹᱫᱮᱫ ᱠᱟᱱ ᱛᱟᱠᱚᱣᱟ᱾ ᱢᱟ ᱥᱟᱱᱟᱢ ᱠᱚ ᱦᱤᱡᱩᱜ ᱠᱟᱱ ᱠᱩᱱᱟᱹᱢᱤ ᱨᱮ ᱥᱟᱯᱲᱟᱜ ᱛᱟᱵᱚᱱ ᱯᱮ ᱵᱤᱫᱩ ᱪᱟᱸᱫᱟᱱ ᱵᱚᱸᱜᱟ ᱵᱩᱨᱩ᱾ ᱱᱤᱭᱟᱹ ᱠᱚ ᱢᱮᱱ ᱠᱟᱛᱮ ᱜᱮ ᱢᱟ ᱥᱟᱱᱟᱢ ᱠᱚ ᱡᱚᱦᱟᱨ᱾